ᱛᱤᱦᱤᱧ ᱫᱚ ᱪᱚᱞᱚᱛ ᱱᱤᱛᱟᱝ ᱱᱟᱝ ᱨᱮ ᱱᱚᱣᱟ ᱵᱤᱱ ᱡᱚᱛᱚᱥ ᱚᱱᱚᱜ ᱠᱟᱱᱣᱟ ᱟᱨ ᱡᱚᱛᱚᱥ ᱚᱱᱚᱜ ᱠᱟᱱᱣᱟ ᱨᱮᱭᱟᱜ ᱠᱟᱛᱷᱟ ᱠᱚ ᱪᱟᱨᱪᱟᱭ ᱦᱩᱭᱩᱜᱼᱟ᱾ ᱛᱚ ᱱᱚᱰᱮ ᱪᱚᱞᱚᱛ ᱱᱤᱛ ᱱᱟᱝ ᱨᱮ, ᱛᱟᱦᱞᱮ ᱱᱚᱣᱟ ᱠᱟᱱᱣᱟ ᱠᱚᱫᱚ ᱪᱚᱞᱚᱛ ᱱᱤᱛ ᱱᱟᱝ ᱨᱮᱭᱟᱜ ᱠᱟᱛᱷᱟ ᱠᱟᱱᱟ ᱥᱮ ᱪᱚᱞᱚᱛ ᱱᱤᱛ ᱱᱟᱝ ᱨᱮ ᱱᱚᱣᱟ ᱠᱟᱱᱣᱟ ᱠᱚᱫᱚ ᱠᱟᱹᱢᱤᱜ ᱠᱟᱱᱟ ᱥᱮ ᱦᱩᱭᱩᱜ ᱠᱟᱱᱟ᱾ ᱟᱫᱚ ᱱᱚᱰᱮ ᱡᱟᱦᱟᱸ ᱢᱮᱱᱫᱚ ᱱᱚᱣᱟ ᱵᱤᱱ ᱡᱚᱛᱚᱥ ᱚᱱᱚᱜ ᱠᱟᱱᱣᱟ᱾ ᱟᱫᱚ ᱱᱚᱰᱮ ᱚᱱᱚᱜ ᱠᱟᱱᱣᱟ ᱫᱚ ᱵᱤᱱ ᱡᱚᱛᱚᱥ ᱨᱮᱜᱮ ᱦᱩᱭᱩᱜᱼᱟ᱾ ᱢᱮᱱᱠᱷᱟᱱ ᱚᱠᱟ ᱚᱠᱟ ᱠᱚᱫᱚ ᱡᱚᱛᱚᱥ ᱟᱛᱮᱫ ᱦᱚᱸ ᱚᱱᱚᱜ ᱠᱟᱱᱣᱟ ᱦᱩᱭᱩᱜ ᱜᱮᱭᱟ᱾ ᱚᱱᱟᱛᱮ ᱱᱚᱰᱮ ᱫᱚ ᱡᱟᱦᱟᱸ ᱟᱹᱲᱟᱹ ᱠᱚ ᱥᱮ ᱱᱚᱣᱟ ᱢᱤᱫ ᱵᱟᱨ ᱟᱹᱲᱟᱹ ᱠᱚ ᱟᱛᱮᱫ ᱟᱹᱭᱟᱹᱛ ᱠᱚ ᱚᱞ ᱦᱩᱭ ᱠᱟᱱᱟ, ᱚᱱᱟ ᱫᱚ ᱱᱚᱣᱟ ᱡᱚᱛᱚᱥ ᱚᱱᱚᱜ ᱠᱟᱱᱣᱟ ᱟᱨ ᱱᱚᱰᱮ ᱵᱤᱱ ᱡᱚᱛᱚᱥ ᱚᱱᱚᱜ ᱠᱟᱱᱣᱟ ᱨᱮᱭᱟᱜ ᱟᱹᱲᱟᱹ ᱥᱮ ᱟᱹᱭᱟᱹᱛ ᱠᱚ ᱠᱟᱱᱟ᱾ ᱟᱫᱚ ᱚᱱᱟᱜᱮ ᱛᱟᱦᱞᱮ ᱱᱚᱰᱮ ᱧᱮᱞ ᱦᱩᱭ ᱞᱮᱱ ᱜᱮ ᱡᱮ ᱵᱤᱱ ᱡᱚᱛᱚᱥ ᱚᱱᱚᱜ ᱠᱟᱱᱣᱟ᱾ ᱟᱫᱚ ᱱᱚᱰᱮ ᱡᱟᱦᱟᱸ ᱵᱤᱱ ᱡᱚᱛᱚᱥ ᱚᱱᱚᱜ ᱠᱟᱱᱣᱟ, ᱱᱚᱣᱟ ᱢᱟ ᱞᱟᱹᱭ ᱦᱩᱭᱱᱟ, ᱚᱱᱚᱜ ᱠᱟᱱᱣᱟ ᱫᱚ ᱵᱤᱱ ᱡᱚᱛᱚᱥ ᱟᱛᱮᱫ ᱜᱮ ᱦᱩᱭᱩᱜᱼᱟ, ᱢᱮᱱᱠᱷᱟᱱ ᱡᱚᱛᱚᱥ ᱟᱛᱮᱫ ᱦᱚᱸ ᱦᱩᱭᱩᱜ ᱜᱮᱭᱟ᱾ ᱟᱨ ᱚᱱᱟ ᱠᱚ ᱠᱟᱱᱣᱟ ᱫᱚ ᱪᱮᱫ? ᱚᱱᱟ ᱫᱚ ᱡᱮ ᱡᱚᱛᱚᱥ ᱚᱱᱚᱜ ᱠᱟᱱᱣᱟ ᱵᱚ ᱢᱮᱛᱟᱜᱼᱟ᱾ ᱢᱟᱱᱮ ᱡᱚᱛᱚᱥ ᱟᱛᱮᱫ ᱦᱚᱸ, ᱡᱚᱛᱚᱥ ᱟᱛᱮᱫ ᱦᱚᱸ ᱚᱱᱚᱜ ᱠᱟᱱᱣᱟ ᱦᱩᱭᱩᱜ ᱜᱮᱭᱟ᱾ ᱚᱱᱟ ᱛᱮᱜᱮ ᱚᱱᱟ ᱠᱚᱫᱚ ᱪᱮᱫ ᱵᱚᱱ ᱢᱮᱛᱟᱜᱼᱟ? ᱡᱚᱛᱚᱥ ᱚᱱᱚᱜ ᱠᱟᱱᱣᱟ ᱦᱚᱸᱵᱚ ᱢᱮᱛᱟᱜᱼᱟ ᱥᱮ ᱡᱚᱛᱚᱥ ᱚᱱᱚᱜ ᱠᱟᱱᱣᱟ ᱵᱚ ᱢᱮᱛᱟᱜᱼᱟ᱾ ᱟᱫᱚ ᱚᱱᱮ ᱚᱱᱟ ᱡᱟᱦᱟᱸ ᱟᱹᱲᱟᱹ ᱥᱮ ᱟᱹᱭᱟᱹᱛ ᱠᱚ, ᱢᱮᱱᱫᱚ ᱱᱚᱰᱮ ᱵᱟᱨᱭᱟ ᱠᱟᱛᱮᱫ ᱟᱹᱲᱟᱹ ᱢᱮᱱᱟᱜᱼᱟ, ᱚᱱᱟ ᱨᱮᱜᱮ ᱢᱤᱫᱴᱟᱝ ᱟᱹᱭᱟᱹᱛ ᱦᱩᱭ ᱠᱟᱱᱟ᱾ ᱪᱮᱫ ᱞᱮᱠᱟ? ᱥᱮᱱᱚᱜ ᱠᱟᱱᱟᱭ, ᱥᱮᱱᱚᱜ ᱠᱟᱱᱟᱭ᱾ ᱛᱟᱦᱞᱮ ᱱᱚᱰᱮ ᱢᱮᱱ ᱜᱟᱱᱚᱜᱼᱟ, ᱥᱮᱱᱚᱜ ᱠᱟᱱᱟᱭ᱾ ᱱᱚᱰᱮ ᱠᱤᱱᱛᱩ ᱢᱩᱛᱟᱹᱱ ᱟᱭᱟᱜ ᱠᱟᱛᱷᱟ ᱫᱚ ᱵᱟᱭ ᱞᱟᱹᱭ ᱦᱚᱪᱚᱭᱮᱫᱟ᱾ ᱱᱚᱰᱮ ᱵᱩᱡᱷᱟᱹᱜ ᱠᱟᱱᱟ ᱡᱮ ᱥᱮᱱᱚᱜ ᱠᱟᱱᱟᱭ, ᱢᱟᱱᱮ ᱢᱩᱛᱟᱹᱱᱮ ᱞᱟᱹᱭ ᱦᱚᱪᱚᱭᱮᱫᱟ ᱟᱨ ᱢᱤᱫ ᱦᱚᱲᱟᱜ ᱠᱟᱛᱷᱟ, ᱚᱱᱟᱜᱮ ᱵᱩᱡᱷᱟᱹᱜ ᱠᱟᱱᱟ᱾ ᱥᱮᱱᱚᱜ ᱠᱟᱱᱟᱭ, ᱱᱚᱣᱟ ᱵᱤᱱ ᱡᱚᱛᱚᱥ ᱚᱱᱚᱜ ᱠᱟᱱᱣᱟ ᱨᱮ᱾ ᱵᱚᱛᱚᱨᱚᱜ ᱠᱟᱱᱟᱭ᱾ ᱛᱟᱦᱞᱮ ᱱᱚᱰᱮ ᱡᱟᱦᱟᱸ ᱵᱩᱡᱷᱟᱹᱜ ᱠᱟᱱᱟ, ᱢᱩᱛᱟᱹᱱ ᱡᱟᱦᱟᱸᱭ ᱞᱟᱹᱭ ᱦᱚᱪᱚᱭᱮᱫᱟ ᱱᱚᱣᱟ ᱟᱹᱭᱟᱹᱛ ᱨᱮ, ᱡᱮ ᱢᱩᱛᱟᱹᱱ ᱟᱨ ᱢᱤᱫ ᱦᱚᱲᱟᱜ ᱠᱟᱛᱷᱟᱭ ᱞᱟᱹᱭ ᱦᱚᱪᱚᱭᱮᱫᱟ, ᱥᱮ ᱟᱨ ᱢᱤᱫ ᱦᱚᱲᱟᱜ ᱠᱟᱹᱢᱤ ᱛᱮᱫ ᱮ ᱱᱚᱰᱮᱭ ᱵᱩᱡᱷᱟᱹᱣ ᱦᱚᱪᱚᱭᱮᱫᱟ᱾ ᱵᱚᱛᱚᱨᱚᱜ ᱠᱟᱱᱟᱭ, ᱨᱩᱣᱟᱹᱜ ᱠᱟᱱᱟᱭ, ᱨᱮᱸᱜᱮᱡᱚᱜ ᱠᱟᱱᱟᱭ, ᱨᱟᱹᱥᱠᱟᱹᱜ ᱠᱟᱱᱟᱭ᱾ ᱛᱚ ᱱᱚᱰᱮ ᱱᱚᱣᱟ ᱠᱚ ᱡᱚᱛᱚ ᱜᱮ ᱢᱤᱫ ᱦᱚᱲᱮ ᱞᱟᱹᱞᱟᱹᱭ ᱠᱟᱱᱟ ᱟᱨ ᱢᱤᱫ ᱦᱚᱲᱟᱜ ᱠᱟᱛᱷᱟ, ᱱᱚᱜᱼᱚ ᱱᱚᱝᱠᱟᱱᱟᱜ ᱠᱟᱛᱷᱟ ᱱᱚᱰᱮ ᱵᱩᱡᱷᱟᱹᱜ ᱠᱟᱱᱟ᱾ ᱛᱚ ᱱᱚᱰᱮ ᱫᱚ ᱪᱮᱫ, ᱡᱟᱦᱟᱸ ᱫᱚ ᱱᱚᱰᱮ ᱱᱚᱜᱼᱚ ᱱᱚᱣᱟ ᱥᱮᱱᱚᱜ, ᱥᱮᱱᱚᱜ, ᱱᱚᱜᱼᱚ ᱱᱚᱣᱟ ᱚᱜ, ᱱᱚᱜᱼᱚ ᱱᱚᱣᱟ ᱚᱜ ᱫᱚ ᱪᱮᱫ ᱠᱟᱱᱟ? ᱚᱜ ᱫᱚ ᱡᱮᱱᱮᱫ ᱠᱟᱱᱟ᱾ ᱡᱮᱱᱮᱫ᱾ ᱱᱚᱣᱟ ᱚᱜ ᱫᱚ ᱪᱮᱫ ᱠᱟᱱᱟ? ᱡᱮᱱᱮᱫ᱾ ᱱᱚᱣᱟ ᱫᱚ ᱡᱮᱱᱮᱫ ᱠᱟᱱᱟ᱾ ᱛᱚ ᱱᱚᱣᱟ ᱚᱜ ᱡᱮᱱᱮᱫ ᱟᱛᱮᱫ ᱱᱚᱰᱮ ᱱᱚᱣᱟ ᱵᱤᱱ ᱡᱚᱛᱚᱥ ᱚᱱᱚᱜ ᱠᱟᱱᱣᱟ ᱦᱩᱭ ᱟᱠᱟᱱᱟ᱾ ᱢᱮᱱᱠᱷᱟᱱ ᱡᱚᱛᱚᱥ ᱚᱱᱚᱜ ᱠᱟᱱᱣᱟ ᱨᱮᱦᱚᱸ ᱱᱚᱣᱟ ᱚᱜ ᱫᱚ ᱢᱮᱱᱟᱜ ᱜᱮᱭᱟ, ᱚᱜ ᱡᱮᱱᱮᱫ ᱫᱚ ᱢᱮᱱᱟᱜ ᱜᱮᱭᱟ᱾ ᱟᱫᱚ ᱱᱚᱰᱮ ᱵᱩᱡᱷᱟᱹᱣ ᱛᱮᱱᱟᱜ ᱫᱚ ᱱᱚᱣᱟ ᱜᱮ, ᱡᱮ ᱱᱚᱰᱮ ᱪᱮᱫ ᱢᱮᱱᱟᱜᱼᱟ, ᱡᱚᱛᱚᱥ ᱚᱱᱚᱜ ᱠᱟᱱᱣᱟ ᱨᱮ ᱧᱮᱞᱚᱜ ᱠᱟᱱᱟᱭ, ᱧᱮᱞᱚᱜ ᱠᱟᱱᱟᱭ, ᱦᱚᱫᱚᱜ ᱠᱟᱱᱟᱭ, ᱞᱚᱜᱚᱱᱚᱜ ᱠᱟᱱᱟᱭ, ᱫᱟᱞᱚᱜ ᱠᱟᱱᱟᱭ ᱟᱨ ᱟᱨᱮᱡᱚᱜ ᱠᱟᱱᱟᱭ᱾ ᱛᱟᱦᱞᱮ ᱱᱚᱣᱟ ᱵᱤᱱ ᱡᱚᱛᱚᱥ ᱚᱱᱚᱜ ᱠᱟᱱᱣᱟ ᱟᱨ ᱡᱚᱛᱚᱥ ᱚᱱᱚᱜ ᱠᱟᱱᱣᱟ ᱨᱮᱭᱟᱜ ᱯᱷᱟᱨᱟᱠ ᱫᱚ ᱪᱮᱫ ᱵᱩᱡᱷᱟᱹᱣ ᱮᱱᱟ? ᱱᱚᱰᱮ ᱵᱤᱱ ᱡᱚᱛᱚᱥ ᱚᱱᱚᱜ ᱠᱟᱱᱣᱟ ᱟᱨ ᱡᱚᱛᱚᱥ ᱚᱱᱚᱜ ᱠᱟᱱᱣᱟ ᱨᱮᱭᱟᱜ ᱯᱷᱟᱨᱟᱠ ᱫᱚ ᱱᱚᱣᱟ ᱜᱮ ᱵᱩᱡᱷᱟᱹᱜ ᱠᱟᱱᱟ, ᱱᱚᱰᱮ ᱡᱟᱦᱟᱸ ᱟᱹᱲᱟᱹ ᱠᱚ ᱢᱮᱱᱟᱜᱼᱟ, ᱚᱱᱟ ᱫᱚ ᱟᱹᱰᱤᱜᱟᱱ ᱟᱹᱲᱟᱹ ᱜᱮ ᱵᱟᱝ ᱧᱮᱞ ᱧᱟᱢᱚᱜ ᱞᱮᱠᱟᱱᱟᱜ ᱟᱹᱲᱟᱹ ᱠᱚ ᱵᱩᱡᱷᱟᱹᱜ ᱠᱟᱱᱟ᱾ ᱟᱨ ᱱᱚᱰᱮ ᱡᱟᱦᱟᱸ ᱟᱹᱲᱟᱹ ᱠᱚ ᱢᱮᱱᱟᱜᱼᱟ, ᱚᱱᱟ ᱫᱚ ᱧᱮᱞᱚᱜ ᱞᱮᱠᱟᱱ ᱟᱹᱲᱟᱹ ᱠᱚ ᱵᱩᱡᱷᱟᱹᱜ ᱠᱟᱱᱟ᱾ ᱛᱚᱵᱮ ᱢᱤᱫ ᱵᱟᱨ ᱫᱚ ᱵᱟᱝ ᱧᱮᱞᱚᱜ ᱞᱮᱠᱟᱱ ᱟᱹᱲᱟᱹ ᱠᱚᱦᱚᱸ ᱢᱮᱱᱟᱜᱼᱟ᱾ ᱟᱫᱚ ᱚᱱᱟ ᱞᱮᱠᱟ ᱛᱮᱜᱮ ᱢᱮᱱ ᱫᱚ ᱡᱮ ᱵᱤᱱ ᱡᱚᱛᱚᱥ ᱚᱱᱚᱜ ᱠᱟᱱᱣᱟ, ᱚᱱᱚᱜ ᱠᱟᱱᱣᱟ ᱫᱚ ᱵᱤᱱ ᱡᱚᱛᱚᱥ ᱟᱛᱮᱫ ᱜᱮ ᱦᱩᱭᱩᱜᱼᱟ ᱥᱮ ᱵᱤᱱ ᱡᱚᱛᱚᱥ ᱨᱮᱜᱮ ᱦᱩᱭᱩᱜᱼᱟ, ᱢᱮᱱᱠᱷᱟᱱ ᱡᱚᱛᱚᱥ ᱟᱛᱮᱫ ᱦᱚᱸ ᱦᱩᱭᱩᱜ ᱜᱮᱭᱟ, ᱱᱚᱣᱟ ᱦᱚᱸ ᱢᱮᱱᱟᱜᱼᱟ᱾ ᱚᱱᱟ ᱦᱚᱛᱮᱡ ᱛᱮᱜᱮ ᱚᱱᱮ ᱚᱱᱟ ᱚᱠᱟ ᱚᱠᱟ ᱟᱹᱲᱟᱹ ᱫᱚ ᱱᱚᱰᱮ ᱢᱟᱱᱮ ᱵᱟᱝ ᱧᱮᱞᱚᱜ ᱞᱮᱠᱟᱱᱟᱜ ᱦᱚᱸ ᱢᱮᱱᱟᱜᱼᱟ ᱡᱚᱛᱚᱥ ᱚᱱᱚᱜ ᱠᱟᱱᱣᱟ ᱨᱮᱦᱚᱸ, ᱟᱨ ᱧᱮᱞᱚᱜ ᱞᱮᱠᱟᱱ ᱟᱹᱲᱟᱹ ᱦᱚᱸ ᱢᱮᱱᱟᱜᱼᱟ ᱱᱚᱣᱟ ᱵᱤᱱ ᱡᱚᱛᱚᱥ ᱠᱟᱱᱣᱟ ᱨᱮᱦᱚᱸ᱾ ᱪᱮᱫ ᱞᱮᱠᱟ? ᱡᱮᱢᱚᱱ ᱱᱚᱰᱮ ᱧᱮᱞ ᱯᱮ, ᱱᱚᱣᱟ ᱥᱮᱱᱚᱜ ᱠᱟᱱᱟᱭ, ᱱᱚᱜᱼᱚ ᱱᱚᱣᱟᱴᱟᱜ ᱡᱟᱦᱟᱸ ᱟᱹᱭᱟᱹᱛ, ᱱᱚᱣᱟ ᱨᱮᱫᱚ ᱧᱮᱞᱚᱜ ᱞᱮᱠᱟᱱᱟᱜ ᱠᱟᱹᱢᱤ ᱛᱮᱫ ᱥᱮ ᱠᱟᱱᱣᱟ ᱛᱮᱫ ᱵᱩᱡᱷᱟᱹᱜ ᱠᱟᱱᱟ, ᱥᱮᱱᱚᱜ ᱠᱟᱱᱟᱭ᱾ ᱟᱨ ᱱᱚᱰᱮ ᱡᱩᱫᱤ ᱡᱚᱛᱚᱥ ᱚᱱᱚᱜ ᱠᱟᱱᱣᱟ ᱨᱮ ᱢᱮᱱ ᱦᱩᱭᱩᱜ ᱠᱟᱱᱟ, ᱱᱚᱰᱮ ᱫᱚ ᱧᱮᱞᱚᱜ ᱞᱮᱠᱟ ᱥᱮ ᱧᱟᱢᱚᱜ ᱞᱮᱠᱟ ᱥᱮ ᱡᱚᱴᱮᱫ ᱧᱟᱢᱚᱜ ᱞᱮᱠᱟᱱᱟᱜ ᱠᱟᱱᱣᱟ ᱠᱚ ᱵᱩᱡᱷᱟᱹᱜ ᱠᱟᱱᱟ ᱥᱮ ᱠᱟᱹᱢᱤ ᱛᱮᱫ ᱠᱚ ᱵᱩᱡᱷᱟᱹᱜ ᱠᱟᱱᱟ᱾ ᱛᱚᱵᱮ ᱱᱚᱰᱮ ᱡᱟᱦᱟᱸ ᱢᱤᱫ ᱵᱟᱨ ᱵᱟᱝ ᱧᱮᱞᱚᱜ ᱞᱮᱠᱟᱱᱟᱜ ᱵᱩᱡᱷᱟᱹᱜ ᱠᱟᱱᱟ ᱥᱮ ᱵᱟᱝ ᱥᱟᱵ ᱧᱟᱢᱚᱜ ᱞᱮᱠᱟᱱᱟᱜ ᱵᱩᱡᱷᱟᱹᱜ ᱠᱟᱱᱟ, ᱚᱱᱟ ᱫᱚ ᱪᱮᱫ? ᱱᱚᱜᱼᱚ ᱱᱚᱣᱟ ᱧᱮᱞᱚᱜ ᱠᱟᱱᱟᱭ᱾ ᱧᱮᱞᱚᱜ, ᱧᱮᱞᱚᱜ ᱫᱚ, ᱧᱮᱞ ᱫᱚ ᱵᱟᱵᱚᱱ ᱥᱟᱵ ᱧᱟᱢ ᱫᱟᱲᱮᱭᱟᱜᱼᱟ, ᱱᱚᱝᱠᱟᱱᱟᱜ ᱟᱹᱲᱟᱹ ᱠᱟᱱᱟ᱾ ᱛᱚ ᱱᱚᱜᱼᱚ ᱱᱚᱰᱮ ᱜᱮ ᱱᱚᱣᱟ ᱚᱠᱟ ᱚᱠᱟ ᱟᱹᱲᱟᱹ ᱠᱚᱫᱚ ᱛᱟᱦᱮᱱ ᱜᱮᱭᱟ ᱥᱮ ᱢᱮᱱᱟᱜ ᱜᱮᱭᱟ ᱥᱮ ᱦᱩᱭᱩᱜ ᱜᱮᱭᱟ᱾ ᱛᱚ ᱱᱚᱰᱮ ᱵᱚᱛᱚᱨᱚᱜ, ᱵᱚᱛᱚᱨᱚᱜ ᱠᱟᱱᱟᱭ, ᱨᱩᱣᱟᱹᱜ ᱠᱟᱱᱟᱭ, ᱨᱮᱸᱜᱮᱡᱚᱜ ᱠᱟᱱᱟᱭ, ᱨᱟᱹᱥᱠᱟᱹᱜ ᱠᱟᱱᱟᱭ, ᱱᱚᱜᱼᱚ ᱱᱚᱣᱟ ᱠᱚ ᱡᱟᱦᱟᱸ ᱟᱹᱲᱟᱹ ᱢᱮᱱᱟᱜᱼᱟ, ᱱᱚᱣᱟ ᱟᱹᱲᱟᱹ ᱠᱚᱫᱚ ᱵᱟᱝ ᱧᱮᱞ ᱧᱟᱢᱚᱜᱼᱟ ᱥᱮ ᱵᱟᱝ ᱥᱟᱵ ᱧᱟᱢᱚᱜᱼᱟ᱾ ᱟᱨ ᱱᱚᱰᱮ ᱡᱟᱦᱟᱸ ᱦᱚᱫᱚᱜ ᱠᱟᱱᱟᱭ, ᱞᱚᱜᱚᱱᱚᱜ ᱠᱟᱱᱟᱭ, ᱞᱚᱜᱚᱱᱚᱜ ᱦᱚᱸ ᱢᱮᱱ ᱜᱟᱱᱚᱜᱼᱟ ᱱᱚᱰᱮ ᱵᱟᱝ ᱧᱮᱞᱚᱜ ᱥᱮ ᱵᱟᱝ ᱥᱟᱵ ᱧᱟᱢᱚᱜ ᱞᱮᱠᱟᱱᱟᱜ ᱜᱮ ᱟᱹᱲᱟᱹ ᱠᱟᱱᱟ᱾ ᱛᱚ ᱡᱟᱠ ᱜᱮ, ᱚᱱᱟ ᱛᱟᱭᱚᱢ ᱡᱟᱦᱟᱸ ᱱᱚᱰᱮ ᱢᱮᱱᱟᱜᱼᱟ, ᱫᱟᱞᱚᱜ ᱠᱟᱱᱟᱭ, ᱱᱚᱣᱟ ᱫᱚ ᱧᱮᱞᱚᱜᱼᱟ ᱥᱮ ᱡᱚᱴᱮᱫ ᱛᱮ ᱧᱟᱢᱚᱜᱼᱟ ᱥᱮ ᱥᱟᱵ ᱧᱟᱢᱚᱜᱼᱟ᱾ ᱟᱨᱮᱡᱚᱜ ᱠᱟᱱᱟᱭ, ᱱᱚᱣᱟ ᱦᱚᱸ ᱧᱮᱞ ᱧᱟᱢᱚᱜᱼᱟ ᱥᱮ ᱡᱚᱴᱮᱫ ᱛᱮ ᱥᱮ ᱥᱟᱵ ᱛᱮ ᱧᱟᱢᱚᱜᱼᱟ, ᱱᱚᱝᱠᱟᱱᱟᱜ ᱟᱹᱲᱟᱹ ᱠᱟᱱᱟ᱾ ᱚᱱᱟ ᱛᱟᱭᱚᱢ ᱪᱮᱫ ᱱᱚᱰᱮ ᱡᱟᱦᱟᱸ ᱵᱤᱱ ᱚᱜ ᱟᱛᱮ ᱚᱱᱚᱜ ᱠᱟᱱᱣᱟ᱾ ᱪᱮᱫ ᱛᱟᱦᱞᱮ ᱢᱮᱱ ᱦᱩᱭᱱᱟ? ᱚᱜ᱾ ᱚᱜ ᱫᱚ ᱪᱮᱫ ᱠᱟᱱᱟ? ᱢᱤᱫᱴᱟᱝ ᱡᱮᱱᱮᱫ ᱟᱹᱲᱟᱹ ᱠᱟᱱᱟ᱾ ᱛᱚ ᱚᱱᱟ ᱫᱚ ᱪᱮᱫ ᱞᱮᱠᱟ ᱱᱚᱰᱮ ᱵᱤᱱ ᱚᱜ ᱟᱛᱮ ᱚᱱᱚᱜ ᱠᱟᱱᱣᱟ? ᱚᱱᱟ ᱫᱚ ᱪᱮᱫ ᱞᱮᱠᱟ? ᱮᱱᱮᱡ ᱠᱟᱱᱟᱭ, ᱮᱱᱮᱡ ᱠᱟᱱᱟᱭ᱾ ᱛᱟᱦᱞᱮ ᱱᱚᱰᱮ ᱦᱚᱸ ᱢᱩᱛᱟᱹᱱ ᱟᱭᱟᱜ ᱠᱟᱛᱷᱟ ᱫᱚ ᱵᱟᱭ ᱞᱟᱹᱭᱫᱟ᱾ ᱡᱩᱫᱤ ᱱᱚᱰᱮ ᱟᱭᱟᱜ ᱠᱟᱛᱷᱟᱭ ᱞᱟᱹᱭ ᱠᱮᱭᱟ, ᱛᱟᱦᱞᱮ ᱠᱷᱟᱱ ᱫᱚ ᱚᱸᱰᱮ ᱫᱚ ᱪᱮᱫ ᱤᱧᱤᱧ ᱮᱱᱮᱡ ᱠᱟᱱᱟ, ᱱᱚᱣᱟ ᱦᱩᱭ ᱠᱚᱜᱼᱟ᱾ ᱢᱮᱱᱠᱷᱟᱱ ᱱᱚᱰᱮ ᱫᱚ ᱱᱚᱣᱟ ᱵᱤᱱ ᱡᱚᱛᱚᱥ ᱚᱱᱚᱜ ᱠᱟᱱᱣᱟ ᱥᱮ ᱡᱚᱛᱚᱥ ᱚᱱᱚᱜ ᱠᱟᱱᱣᱟ ᱨᱮᱦᱚᱸ ᱢᱩᱛᱟᱹᱱ ᱟᱨ ᱢᱤᱫ ᱦᱚᱲᱟᱜ ᱠᱟᱛᱷᱟᱭ ᱞᱟᱹᱭᱫᱟ ᱥᱮ ᱠᱟᱹᱢᱤ ᱛᱮᱫ ᱮ ᱵᱩᱡᱷᱟᱹᱣ ᱦᱚᱪᱚᱭᱮᱫᱟ, ᱚᱱᱟ ᱵᱩᱡᱷᱟᱹᱜ ᱠᱟᱱᱟ᱾ ᱟᱨ ᱱᱚᱰᱮ ᱦᱚᱸ ᱡᱟᱦᱟᱸ ᱫᱚ ᱚᱜ ᱟᱛᱮ ᱚᱱᱚᱜ ᱠᱟᱱᱣᱟ᱾ ᱱᱚᱰᱮ ᱫᱚ ᱵᱤᱱ ᱚᱜ ᱟᱛᱮ, ᱵᱤᱱ ᱚᱜ ᱟᱛᱮ, ᱢᱟᱱᱮ ᱚᱜ ᱵᱟᱝ ᱞᱟᱜᱟᱣ ᱠᱟᱛᱮ ᱚᱱᱚᱜ ᱠᱟᱱᱣᱟ ᱠᱟᱱᱟ᱾ ᱟᱫᱚ ᱚᱜ ᱫᱚ ᱪᱮᱫ ᱠᱟᱱᱟ? ᱡᱮᱱᱮᱫ ᱟᱹᱲᱟᱹ ᱠᱟᱱᱟ᱾ ᱛᱟᱦᱞᱮ ᱱᱚᱰᱮ ᱪᱮᱫ? ᱮᱱᱮᱡ ᱠᱟᱱᱟᱭ, ᱵᱮᱨᱮᱫ ᱠᱟᱱᱟᱭ᱾ ᱛᱟᱦᱞᱮ ᱱᱚᱰᱮ ᱡᱩᱫᱤ ᱚᱜ ᱦᱩᱭ ᱠᱚᱜᱼᱟ, ᱛᱟᱦᱞᱮ ᱪᱮᱫ ᱦᱩᱭ ᱠᱚᱜᱼᱟ? ᱛᱟᱦᱞᱮ ᱮᱱᱮᱡᱚᱜ, ᱱᱚᱜᱼᱚ ᱱᱚᱣᱟ ᱚᱜ ᱡᱩᱫᱤ, ᱱᱚᱜᱼᱚ ᱱᱚᱣᱟ ᱚᱜ ᱡᱩᱫᱤ ᱱᱚᱰᱮ ᱥᱮᱞᱮᱫ ᱦᱩᱭ ᱠᱚᱜᱼᱟ, ᱛᱟᱦᱞᱮ ᱠᱷᱟᱱ ᱱᱚᱜᱼᱚ ᱱᱚᱣᱟ ᱦᱩᱭ ᱠᱚᱜᱼᱟ, ᱮᱱᱮᱡᱚᱜ ᱠᱟᱱᱟᱭ᱾ ᱛᱟᱦᱞᱮ ᱢᱤᱫ ᱦᱚᱲ ᱮᱱᱮᱡᱚᱜ ᱠᱟᱱᱟᱭ, ᱱᱚᱣᱟ ᱵᱩᱡᱷᱟᱹᱣ ᱠᱚᱜᱼᱟ, ᱢᱮᱱᱠᱷᱟᱱ ᱱᱚᱰᱮ ᱫᱚ ᱵᱤᱱ ᱚᱜ ᱟᱛᱮ ᱚᱱᱚᱜ ᱠᱟᱱᱣᱟ᱾ ᱱᱚᱰᱮ ᱱᱚᱣᱟᱭ ᱵᱩᱡᱷᱟᱹᱣ ᱦᱚᱪᱚᱭᱮᱫᱟ, ᱱᱚᱰᱮ ᱫᱚ ᱚᱜ ᱵᱟᱝ ᱟᱛᱮ᱾ ᱛᱟᱦᱞᱮ ᱮᱱᱮᱡ ᱠᱟᱱᱟᱭ, ᱵᱮᱨᱮᱫ ᱠᱟᱱᱟᱭ, ᱨᱟᱠᱟᱵ ᱠᱟᱱᱟᱭ, ᱟᱬᱜᱚᱱ ᱠᱟᱱᱟᱭ, ᱛᱤᱸᱜᱩᱱ ᱠᱟᱱᱟᱭ᱾ ᱱᱚᱰᱮ ᱫᱚ ᱚᱜ ᱫᱚ ᱵᱟᱝ ᱞᱟᱜᱟᱛ ᱟᱠᱟᱱᱟ᱾ ᱚᱱᱠᱟᱜᱮ ᱱᱚᱰᱮ ᱪᱮᱫ? ᱵᱤᱱ ᱮᱫ ᱟᱛᱮ ᱡᱚᱛᱚᱥ ᱠᱟᱱᱣᱟ᱾ ᱱᱚᱰᱮ ᱫᱚ ᱪᱮᱫ? ᱚᱱᱚᱜ ᱠᱟᱱᱣᱟ ᱟᱨ ᱱᱚᱰᱮ ᱫᱚ ᱡᱚᱛᱚᱥ ᱠᱟᱱᱣᱟ᱾ ᱛᱟᱦᱞᱮ ᱡᱚᱛᱚᱥ ᱠᱟᱱᱣᱟ ᱫᱚ ᱪᱮᱫ? ᱡᱚᱛᱚᱥ ᱫᱚ ᱵᱟᱲᱟᱭᱟᱵᱚᱱ, ᱡᱟᱦᱟᱸ ᱪᱮᱛᱟᱱ ᱨᱮ ᱡᱚᱥ ᱠᱟᱛᱮᱫ ᱠᱟᱹᱢᱤ ᱛᱮᱫ ᱦᱩᱭᱩᱜᱼᱟ, ᱥᱮ ᱡᱟᱦᱟᱸ ᱟᱹᱲᱟᱹ ᱪᱮᱛᱟᱱ ᱨᱮ ᱪᱟᱯ ᱠᱟᱛᱮᱫ ᱢᱩᱛᱟᱹᱱᱟᱜ ᱠᱟᱹᱢᱤ ᱛᱮᱫ ᱦᱩᱭᱩᱜᱼᱟ ᱥᱮ ᱵᱩᱡᱷᱟᱹᱣ ᱦᱚᱪᱚᱭᱟ, ᱚᱱᱟᱜᱮ ᱡᱚᱛᱚᱥ ᱠᱟᱱᱣᱟ ᱵᱚ ᱢᱮᱛᱟᱜᱼᱟ᱾ ᱛᱟᱦᱞᱮ ᱱᱚᱰᱮ ᱫᱚ ᱪᱮᱫ ᱮ ᱞᱟᱹᱭᱫᱟ? ᱵᱤᱱ ᱮᱫ ᱟᱛᱮ ᱡᱚᱛᱚᱥ ᱠᱟᱱᱣᱟ᱾ ᱛᱟᱦᱞᱮ ᱱᱚᱜᱼᱚ ᱱᱚᱰᱮ ᱮᱫ, ᱱᱚᱜᱼᱚ ᱱᱚᱣᱟ ᱡᱟᱦᱟᱸ ᱮᱫ ᱦᱚᱸ ᱢᱮᱱ ᱜᱟᱱᱚᱜᱼᱟ, ᱱᱚᱰᱮ ᱢᱤᱫᱴᱟᱝ ᱪᱮᱫ ᱠᱟᱱᱟ? ᱮᱫ ᱫᱚ ᱢᱤᱫᱴᱟᱝ ᱡᱮᱱᱮᱫ ᱟᱹᱲᱟᱹ ᱠᱟᱱᱟ᱾ ᱮᱫ ᱦᱚᱸ ᱢᱤᱫᱴᱟᱝ ᱡᱮᱱᱮᱫ ᱟᱹᱲᱟᱹ ᱠᱟᱱᱟ᱾ ᱛᱟᱦᱞᱮ ᱱᱚᱰᱮ ᱪᱮᱫ ᱮᱱᱮᱡ ᱮ ᱠᱟᱱᱟᱭ? ᱡᱩᱫᱤ ᱱᱚᱰᱮ ᱮᱫ ᱦᱩᱭ ᱠᱚᱜᱼᱟ, ᱛᱟᱦᱚᱞᱮ ᱪᱮᱫ ᱦᱩᱭ ᱠᱚᱜᱼᱟ? ᱡᱮ ᱮᱱᱮᱡ ᱮᱫ, ᱱᱚᱜᱼᱚ ᱱᱚᱣᱟ ᱦᱩᱭ ᱠᱚᱜᱼᱟ, ᱮᱱᱮᱡ ᱮᱫ ᱠᱟᱱᱟᱭ, ᱱᱚᱝᱠᱟ ᱦᱩᱭ ᱠᱚᱜᱼᱟ, ᱮᱱᱮᱡ ᱮᱫ ᱠᱟᱱᱟᱭ᱾ ᱱᱚᱣᱟ ᱫᱚ ᱱᱚᱰᱮ ᱮᱫ ᱫᱚ ᱵᱟᱝ ᱞᱟᱜᱟᱛᱚᱜ ᱠᱟᱱᱟ᱾ ᱛᱟᱦᱞᱮ ᱮᱱᱮᱡ ᱮ ᱠᱟᱱᱟᱭ, ᱮᱱᱮᱡ ᱮ ᱠᱟᱱᱟᱭ᱾ ᱛᱟᱦᱞᱮ ᱢᱤᱫ ᱦᱚᱲ ᱟᱨ ᱢᱤᱫ ᱦᱚᱲᱮ ᱮᱱᱮᱡᱮ ᱠᱟᱱᱟ᱾ ᱢᱮᱱᱠᱷᱟᱱ ᱱᱚᱰᱮ ᱮᱫ ᱡᱩᱫᱤ ᱞᱟᱜᱟᱛ ᱠᱚᱜ, ᱛᱟᱦᱞᱮ ᱪᱮᱫ ᱮ ᱮᱱᱮᱡ ᱮᱫ ᱠᱟᱱᱟᱭ, ᱮᱱᱮᱡ ᱮᱫ ᱠᱟᱱᱟᱭ᱾ ᱱᱚᱣᱟ ᱨᱮᱭᱟᱜ ᱢᱮᱱᱮᱫ ᱫᱚ ᱪᱮᱫ ᱵᱩᱡᱷᱟᱹᱣ ᱠᱚᱜᱼᱟ? ᱮᱱᱮᱡ ᱮᱫ ᱠᱟᱱᱟᱭ ᱢᱮᱱᱫᱚ ᱟᱡ ᱢᱩᱛᱟᱹᱱ ᱟᱭᱟᱜ ᱠᱟᱹᱢᱤ ᱟᱡ ᱴᱷᱮᱱ ᱜᱮ ᱧᱩᱨ ᱠᱚᱜᱼᱟ ᱥᱮ ᱦᱩᱭ ᱠᱚᱜᱼᱟ, ᱟᱡ ᱪᱮᱛᱟᱱ ᱛᱮᱜᱮ ᱦᱩᱭ ᱠᱚᱜᱼᱟ ᱚᱱᱟ᱾ ᱛᱟᱦᱞᱮ ᱱᱚᱰᱮ ᱫᱚ ᱵᱤᱱ ᱮᱫ ᱟᱛᱮᱫ ᱡᱚᱛᱚᱥ ᱠᱟᱱᱣᱟ᱾ ᱛᱟᱦᱞᱮ ᱮᱴᱟᱜ ᱪᱮᱛᱟᱱ ᱨᱮ ᱱᱚᱣᱟ ᱦᱩᱭᱩᱜ ᱠᱟᱱᱟ, ᱚᱱᱟ ᱦᱚᱛᱮᱡ ᱛᱮᱜᱮ ᱱᱚᱰᱮ ᱫᱚ ᱡᱚᱛᱚᱥ ᱠᱟᱱᱣᱟ ᱵᱩᱡᱷᱟᱹᱜ ᱠᱟᱱᱟ᱾ ᱢᱮᱱᱠᱷᱟᱱ ᱱᱚᱰᱮ ᱡᱩᱫᱤ ᱮᱱᱮᱡ ᱮᱫ ᱠᱟᱱᱟᱭ ᱡᱩᱫᱤ ᱢᱮᱱ ᱜᱟᱱᱚᱜᱼᱟ, ᱛᱟᱦᱞᱮ ᱢᱩᱛᱟᱹᱱ ᱪᱮᱛᱟᱱ ᱨᱮᱜᱮ ᱧᱩᱨ ᱠᱚᱜᱼᱟ, ᱱᱚᱣᱟ ᱢᱩᱛᱟᱹᱱ ᱪᱮᱛᱟᱱ ᱨᱮᱜᱮ ᱠᱟᱹᱢᱤ ᱛᱮᱫ ᱦᱩᱭ ᱠᱚᱜᱼᱟ, ᱥᱮ ᱢᱩᱛᱟᱹᱱ ᱪᱮᱛᱟᱱ ᱨᱮᱜᱮ ᱛᱚᱲ ᱥᱮ ᱛᱟᱨᱠᱚ ᱠᱚᱜᱼᱟ ᱢᱩᱛᱟᱹᱱ ᱪᱮᱛᱟᱱ ᱨᱮ᱾ ᱢᱮᱱᱠᱷᱟᱱ ᱱᱚᱰᱮ ᱫᱚ ᱢᱩᱛᱟᱹᱱ ᱪᱮᱛᱟᱱ ᱨᱮᱫᱚ ᱵᱟᱝ ᱛᱚᱲᱚᱜ ᱠᱟᱱᱟ ᱥᱮ ᱵᱟᱝ ᱛᱟᱨᱠᱚᱜ ᱠᱟᱱᱟ ᱠᱟᱱᱣᱟ ᱫᱚ᱾ ᱚᱱᱟ ᱦᱚᱛᱮᱡ ᱛᱮ ᱱᱚᱰᱮ ᱡᱟᱦᱟᱸ ᱟᱹᱭᱟᱹᱛ ᱛᱮᱫ ᱞᱟᱹᱭᱚᱜᱚᱜ ᱠᱟᱱᱟ, ᱮᱱᱮᱡ ᱮ ᱠᱟᱱᱟᱭ, ᱛᱟᱦᱞᱮ ᱢᱤᱫ ᱦᱚᱲᱮ ᱮᱱᱮᱡᱮ ᱠᱟᱱᱟ, ᱮᱱᱮᱡ ᱮ ᱠᱟᱱᱟᱭ, ᱢᱮᱱᱫᱚ ᱱᱚᱝᱠᱟ ᱚᱱᱟ ᱟᱹᱲᱟᱹ ᱫᱚ ᱵᱩᱡᱷᱟᱹᱜ ᱠᱟᱱᱟ ᱡᱮ ᱮᱱᱮ, ᱮ ᱫᱚ ᱯᱷᱟᱨᱟᱠ ᱧᱚᱜ ᱨᱮ ᱢᱮᱱᱟᱜᱼᱟ, ᱚᱱᱟ ᱡᱩᱫᱤ ᱱᱚᱣᱟ ᱥᱩᱨ ᱨᱮ ᱦᱩᱭ ᱠᱚᱜᱼᱟ, ᱛᱟᱦᱞᱮ ᱪᱮᱫ ᱦᱩᱭ ᱠᱚᱜᱼᱟ? ᱮᱱᱮᱡᱮ ᱠᱟᱱᱟᱭ᱾ ᱱᱚᱝᱠᱟ ᱦᱩᱭ ᱠᱚᱜᱼᱟ, ᱮᱱᱮᱡᱮ ᱠᱟᱱᱟᱭ᱾ ᱛᱟᱦᱞᱮ ᱢᱤᱫ ᱦᱚᱲ ᱟᱨ ᱢᱤᱫ ᱦᱚᱲᱮ ᱮᱱᱮᱡᱮ ᱠᱟᱱᱟ, ᱢᱤᱫ ᱦᱚᱲ ᱢᱟᱱᱮ ᱢᱩᱛᱟᱹᱱ ᱟᱨ ᱢᱤᱫ ᱦᱚᱲᱮ ᱮᱱᱮᱡᱮ ᱠᱟᱱᱟ᱾ ᱛᱟᱦᱞᱮ ᱢᱩᱛᱟᱹᱱ ᱟᱨ ᱢᱤᱫ ᱦᱚᱲ ᱪᱮᱛᱟᱱ ᱨᱮ ᱟᱭᱟᱜ ᱠᱟᱹᱢᱤ ᱛᱮᱫ ᱫᱚ ᱦᱩᱭᱩᱜ ᱠᱟᱱᱟ, ᱥᱮ ᱛᱚᱲᱚᱜ ᱠᱟᱱᱟ ᱥᱮ ᱛᱟᱨᱠᱚᱜ ᱠᱟᱱᱟ, ᱱᱚᱣᱟ ᱵᱩᱡᱷᱟᱹᱜ ᱠᱟᱱᱟ᱾ ᱟᱫᱚ ᱚᱱᱟ ᱦᱚᱛᱮᱡ ᱛᱮᱜᱮ ᱱᱚᱰᱮ ᱵᱤᱱ ᱮᱫ ᱟᱛᱮ ᱡᱚᱛᱚᱥ ᱠᱟᱱᱣᱟ᱾ ᱛᱟᱦᱞᱮ ᱱᱚᱰᱮ ᱫᱚ ᱮᱫ ᱫᱚ ᱱᱚᱰᱮ ᱥᱮᱞᱮᱫ ᱵᱟᱹᱱᱩᱜᱼᱟ᱾ ᱪᱮᱫ ᱱᱚᱰᱮ ᱡᱮ ᱞᱮᱠᱟ ᱢᱮᱱ ᱦᱩᱭᱱᱟ ᱡᱮ ᱮᱱᱮᱡ ᱮ ᱠᱟᱱᱟᱭ, ᱵᱮᱨᱮᱫ ᱮ ᱠᱟᱱᱟᱭ, ᱛᱟᱦᱞᱮ ᱟᱨ ᱢᱤᱫ ᱦᱚᱲᱮ ᱵᱮᱨᱮᱫᱮ ᱠᱟᱱᱟ, ᱚᱱᱠᱟᱱᱟᱜ ᱠᱟᱛᱷᱟ ᱠᱟᱱᱟ ᱱᱚᱣᱟ ᱫᱚ᱾ ᱨᱟᱠᱟᱵ ᱮ ᱠᱟᱱᱟᱭ, ᱟᱬᱜᱚ ᱮ ᱠᱟᱱᱟᱭ, ᱵᱟᱠᱷᱟᱱ ᱪᱮᱫ ᱦᱩᱭ ᱠᱚᱜᱼᱟ? ᱟᱬᱜᱚᱭᱮ ᱠᱟᱱᱟᱭ, ᱱᱚᱣᱟ ᱦᱩᱭ ᱠᱚᱜᱼᱟ᱾ ᱟᱨ ᱵᱟᱠᱷᱟᱱ ᱱᱚᱣᱟ ᱮᱫ ᱡᱩᱫᱤ ᱱᱚᱰᱮ ᱡᱳᱜᱽ ᱠᱚᱜᱼᱟ, ᱛᱟᱦᱞᱮ ᱟᱬᱜᱚ ᱮᱫ ᱠᱟᱱᱟᱭ, ᱟᱬᱜᱚ ᱮᱫ ᱠᱟᱱᱟᱭ᱾ ᱛᱟᱦᱞᱮ ᱢᱩᱛᱟᱹᱱ ᱟᱡ ᱜᱮ ᱟᱭᱟᱜ ᱠᱟᱹᱢᱤ ᱟᱡ ᱪᱮᱛᱟᱱ ᱨᱮᱜᱮ ᱧᱩᱨ ᱠᱚᱜᱼᱟ, ᱱᱚᱣᱟ ᱵᱩᱡᱷᱟᱹᱣ ᱠᱚᱜᱼᱟ, ᱮᱫ ᱡᱩᱫᱤ ᱱᱚᱰᱮ ᱥᱮᱞᱮᱫ ᱠᱚᱜᱼᱟ᱾ ᱟᱫᱚ ᱮᱫ ᱱᱚᱰᱮ ᱱᱚᱣᱟ ᱜᱮ ᱞᱟᱹᱭ ᱢᱮᱱᱟᱜᱼᱟ ᱡᱮ ᱵᱤᱱ ᱮᱫ ᱟᱛᱮ ᱡᱚᱛᱚᱥ ᱠᱟᱱᱣᱟ᱾ ᱛᱟᱦᱞᱮ ᱮᱫ ᱵᱟᱝ ᱞᱟᱜᱟᱛ ᱠᱟᱛᱮ ᱱᱚᱣᱟ ᱡᱚᱛᱚᱥ ᱠᱟᱱᱣᱟ ᱠᱚ ᱠᱟᱱᱟ᱾ ᱛᱟᱦᱞᱮ ᱱᱚᱰᱮ ᱫᱚ ᱪᱮᱫ ᱵᱤᱱ ᱮᱫ ᱟᱛᱮ ᱡᱚᱛᱚᱥ ᱠᱟᱱᱣᱟ ᱫᱚ ᱱᱚᱣᱟ ᱦᱚᱛᱮᱡ ᱛᱮᱜᱮ ᱱᱚᱣᱟ ᱫᱚ ᱟᱡ ᱪᱮᱛᱟᱱ ᱨᱮᱫᱚ ᱠᱟᱹᱢᱤ ᱛᱮᱫ ᱫᱚ ᱵᱟᱝ ᱧᱩᱨᱩᱜ ᱠᱟᱱᱟ ᱢᱩᱛᱟᱹᱱ ᱪᱮᱛᱟᱱ ᱨᱮᱫᱚ᱾ ᱟᱬᱜᱚ ᱮ ᱠᱟᱱᱟᱭ᱾ ᱛᱟᱦᱞᱮ ᱢᱩᱛᱟᱹᱱ ᱟᱨ ᱢᱤᱫ ᱦᱚᱲᱮ ᱟᱬᱜᱚᱭᱮ ᱠᱟᱱᱟ᱾ ᱱᱚᱰᱮ ᱛᱤᱸᱜᱩ ᱮ ᱠᱟᱱᱟᱭ, ᱛᱤᱸᱜᱩ ᱮ ᱠᱟᱱᱟᱭ᱾ ᱛᱟᱦᱞᱮ ᱱᱚᱰᱮ ᱛᱤᱸᱜᱩ ᱮᱫ ᱠᱟᱱᱟᱭ ᱡᱩᱫᱤ ᱢᱮᱱ ᱠᱚᱜᱼᱟ, ᱛᱟᱦᱞᱮ ᱢᱩᱛᱟᱹᱱ ᱟᱡ ᱜᱮ ᱟᱡ ᱮ ᱠᱟᱹᱢᱤ ᱠᱮᱭᱟ, ᱱᱚᱣᱟ ᱠᱟᱛᱷᱟ ᱵᱩᱡᱷᱟᱹᱣ ᱠᱚᱜᱼᱟ᱾ ᱛᱚ ᱱᱚᱰᱮ ᱫᱚ ᱢᱩᱛᱟᱹᱱ ᱟᱡ ᱫᱚ ᱵᱟᱝ, ᱢᱩᱛᱟᱹᱱ ᱟᱨ ᱢᱤᱫ ᱦᱚᱲᱟᱜ ᱠᱟᱛᱷᱟᱭ ᱵᱩᱡᱷᱟᱹᱣ ᱦᱚᱪᱚᱭᱮᱫᱟ ᱥᱮ ᱠᱟᱹᱢᱤ ᱦᱚᱪᱚᱭᱮᱫᱟ, ᱱᱚᱣᱟ ᱜᱮ ᱵᱩᱡᱷᱟᱹᱜ ᱠᱟᱱᱟ᱾ ᱛᱚ ᱛᱮᱦᱮᱧ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱧᱮᱞ ᱠᱮᱫᱟ ᱯᱮ ᱥᱮ ᱯᱮ ᱟᱸᱡᱚᱢ ᱠᱮᱫᱟ ᱟᱨ ᱯᱮ ᱵᱩᱡᱷᱟᱹᱣ ᱠᱮᱫ ᱜᱮᱭᱟ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾